ᱞᱟᱞᱚ ᱫᱟᱫᱟ, ᱡᱚᱦᱟᱨ ᱜᱮ᱾ ᱡᱚᱦᱟᱨ᱾ ᱟᱨ ᱪᱮᱫ ᱞᱮᱠᱟ ᱠᱷᱚᱵᱚᱨ ᱞᱟᱹᱭ ᱢᱮ? ᱠᱷᱚᱵᱚᱨ ᱫᱚ ᱡᱚᱵᱚᱨ᱾ ᱡᱚᱵᱚᱨ ᱜᱮᱭᱟ᱾ Welcome to my new vlog ᱡᱚᱴᱟ ᱠᱚ, ᱟᱨ ᱢᱤᱫᱴᱟᱝ ᱵᱞᱚᱜ ᱵᱷᱤᱰᱤᱭᱳ ᱨᱮ ᱡᱚᱛᱚ ᱠᱚ ᱱᱟᱦᱟᱜ ᱥᱟᱹᱜᱩᱱ ᱫᱟᱨᱟᱢ᱾ ᱟᱨ ᱪᱮᱫ ᱞᱮᱠᱟ ᱢᱮᱱᱟᱜ ᱯᱮᱭᱟ ᱛᱟᱵᱚᱱ? ᱤᱧ ᱵᱷᱟᱹᱵᱤ ᱛᱮ ᱱᱟᱯᱟᱭ ᱨᱮᱜᱮ ᱯᱟᱞᱮᱱ ᱢᱮᱱᱟᱜ ᱯᱮᱭᱟ, ᱟᱨ ᱤᱧ ᱦᱚᱸ ᱱᱟᱯᱟᱭ ᱨᱮᱜᱮ ᱢᱤᱱᱟᱹᱧᱟ ᱱᱟᱦᱟᱜ᱾ ᱟᱨ ᱛᱮᱦᱮᱧ ᱫᱚ ᱱᱟᱦᱟᱜ ᱥᱩᱞᱟᱹᱭᱯᱟᱲ ᱥᱮᱫ ᱵᱚᱱ ᱦᱮᱡ ᱧᱚᱜ ᱟᱠᱟᱱᱟ᱾ ᱟᱨ ᱠᱟᱹᱢᱤ ᱫᱟᱭ ᱛᱮᱜᱮ ᱱᱟᱦᱟᱜ ᱵᱚᱱ ᱦᱮᱡ ᱟᱠᱟᱱ ᱛᱮ, ᱟᱫᱚ ᱦᱮᱡ ᱟᱠᱟᱱ ᱠᱷᱟᱱ ᱵᱚᱱ ᱵᱷᱤᱰᱤᱭᱳ ᱵᱚᱱ ᱨᱮᱠᱚᱨᱰᱤᱝ ᱛᱚᱨᱟ ᱠᱟᱜᱼᱟ᱾ ᱵᱩᱡᱷᱟᱹᱣ ᱪᱮ, ᱧᱮᱞ ᱫᱟᱲᱮᱭᱟᱜ ᱠᱟᱱ ᱜᱮᱭᱟ ᱵᱚᱱ, ᱫᱟᱜ ᱠᱚ ᱯᱩᱨᱟᱹ ᱫᱚᱠᱟᱱ ᱱᱚᱝᱠᱟ ᱤᱭᱟᱹᱜ ᱠᱟᱱᱟ᱾ ᱟᱨ ᱞᱟᱞᱚ ᱥᱩᱯᱟᱨ ᱥᱴᱟᱨ ᱮ ᱦᱤᱡᱩᱜ ᱠᱟᱱᱟ ᱩᱱᱤ, ᱵᱩᱡᱷᱟᱹᱣ ᱪᱮ᱾ ᱟᱨ ᱩᱱᱤᱭᱟᱜ ᱠᱚ ᱱᱟᱦᱟᱜ ᱤᱱᱴᱟᱨᱵᱷᱤᱭᱩ ᱠᱚᱵᱚᱱ ᱤᱫᱤ ᱧᱚᱜᱟ ᱠᱚᱢ ᱥᱚᱢ ᱱᱟᱦᱟᱜ, ᱦᱮᱸ ᱪᱮ᱾ ᱪᱮᱫ ᱞᱮᱠᱟ ᱧᱮᱞᱚᱜ ᱠᱟᱱᱟ ᱪᱮᱨᱚᱠ ᱪᱤᱠᱟᱹᱲ, ᱟᱹᱰᱤ ᱠᱚᱰᱟ ᱧᱮᱞᱚᱜ ᱠᱟᱱᱟ᱾ ᱠᱚᱞᱚᱨ ᱜᱮ ᱢᱟᱱᱮ ᱰᱮᱧᱡᱚᱨ ᱠᱚᱞᱚᱨ᱾ ᱟᱢ ᱞᱟᱞᱟ ᱫᱟᱫᱟ ᱚᱠᱟ ᱪᱮ ᱪᱟᱞᱟᱜ ᱠᱟᱱᱟ? ᱟᱨ ᱚᱠᱟ ᱥᱮᱫ ᱮᱢ ᱞᱟᱦᱟᱭᱮᱱᱟ? ᱚᱱᱛᱮ ᱜᱮ ᱞᱟᱦᱟ ᱦᱩᱭᱩᱜ ᱠᱟᱱᱟ᱾ ᱯᱟᱨᱴᱤ ᱢᱮᱱᱟᱜ ᱠᱚᱣᱟ? ᱚ ᱦᱚᱸ᱾ ᱧᱮᱞᱮᱫᱼᱟ ᱯᱮ ᱡᱮ ᱱᱚᱜᱼᱚᱭ ᱱᱚᱝᱠᱟᱱ ᱫᱷᱟᱨᱟ ᱡᱟᱭᱜᱟ ᱠᱟᱱᱟ ᱛᱟᱵᱚᱱ᱾ ᱟᱨ ᱢᱚᱡᱟ ᱵᱩᱡᱷᱟᱹᱜ ᱠᱟᱱᱟ᱾ ᱫᱟᱜ ᱠᱚᱫᱚ ᱵᱟᱠᱚ ᱟᱲᱟᱜ ᱟᱠᱟᱫ᱾ ᱢᱟᱲᱟᱝ ᱫᱚᱠᱚ ᱟᱲᱟᱜ ᱞᱮᱫᱟ, ᱢᱤᱫ ᱡᱚᱠᱷᱚᱱ ᱛᱟᱲᱟᱢ ᱛᱮ ᱦᱮᱡ ᱠᱟᱱᱟ᱾ ᱱᱮᱛᱟᱨ ᱫᱚ ᱵᱟᱹᱧ ᱦᱮᱡ ᱠᱟᱱᱟ ᱛᱟᱲᱟᱢ ᱛᱮᱫᱚ, ᱜᱟᱹᱰᱤ ᱛᱮᱜᱮᱧ ᱦᱮᱡ ᱟᱠᱟᱱᱟ᱾ ᱦᱟᱱᱛᱮ ᱜᱟᱹᱰᱤ ᱢᱮᱱᱟᱜᱼᱟ ᱱᱟᱦᱟᱜ᱾ ᱟᱨ ᱥᱤᱱᱮᱢᱮᱴᱤᱠ ᱥᱤᱱ ᱠᱟᱹᱡ ᱤᱧ ᱠᱮᱢᱮᱨᱟ ᱧᱚᱜᱟ, ᱛᱟᱭᱚᱢ ᱛᱮ ᱱᱟᱦᱟᱜ ᱵᱚᱱ ᱧᱟᱯᱟᱢ ᱠᱟᱱᱟ, ᱦᱮᱸ ᱪᱮ? ᱦᱮᱞᱳ ᱫᱟᱫᱟ, ᱡᱚᱦᱟᱨ ᱜᱮ᱾ ᱡᱚᱦᱟᱨ᱾ ᱟᱨ ᱪᱮᱫ ᱞᱮᱠᱟ ᱠᱷᱚᱵᱚᱨ ᱞᱟᱹᱭ ᱢᱮ? ᱠᱷᱚᱵᱚᱨ ᱫᱚ ᱡᱚᱵᱚᱨ᱾ ᱡᱚᱵᱚᱨ ᱜᱮᱭᱟ᱾ ᱟᱨ ᱱᱚᱣᱟ ᱥᱩᱞᱟᱹᱭᱯᱟᱲ ᱨᱮᱫᱚ ᱟᱢ ᱜᱮ ᱱᱟᱦᱟᱜ ᱛᱟᱵᱚᱱᱮᱢ ᱛᱟᱦᱮᱱ ᱠᱟᱱᱟ? ᱦᱳᱭ, ᱟᱹᱞᱤᱧ᱾ ᱱᱚᱰᱮᱢ ᱰᱤᱭᱩᱴᱤ ᱠᱟᱱᱟ? ᱦᱳᱭ, ᱰᱤᱭᱩᱴᱤ᱾ ᱵᱚᱸᱜᱟ ᱵᱩᱨᱩ ᱠᱚ ᱯᱩᱨᱟᱹᱢ ᱪᱟᱹᱞᱩ ᱟᱠᱟᱫᱼᱟ, ᱦᱮᱸ? ᱦᱚᱸ᱾ ᱟᱨ ᱥᱮᱨᱮᱧ ᱧᱚᱜ ᱠᱟᱜ ᱢᱮ ᱵᱟᱠᱷᱟᱱ ᱢᱤᱫᱴᱟᱝ ᱜᱟᱱ᱾ ᱤᱧ ᱫᱚ ᱢᱚᱱᱮᱧ ᱩᱠᱟᱢᱟ ᱟᱭᱟ, ᱢᱮᱱᱟᱢᱟ ᱤᱧ ᱫᱚ᱾ ᱟᱪᱪᱷᱟ, ᱤᱭᱟᱹᱢ ᱪᱟᱞᱟᱣ ᱞᱮᱱᱟ ᱪᱮ? ᱦᱳᱭ᱾ ᱪᱮᱫ ᱡᱟᱱᱛᱟᱲ, ᱡᱟᱱᱛᱟᱲ? ᱦᱳᱭ᱾ ᱵᱩᱨᱩᱢ ᱫᱮᱡ ᱧᱚᱜ ᱞᱮᱱᱟ? ᱪᱮᱫ ᱛᱮᱢ ᱪᱟᱞᱟᱣ ᱞᱮᱱᱟ? ᱛᱟᱲᱟᱢ ᱛᱟᱲᱟᱢ᱾ ᱛᱟᱲᱟᱢ ᱛᱟᱲᱟᱢ ᱛᱮ᱾ ᱟᱬᱜᱟᱛ ᱨᱮᱢ ᱥᱮᱱ ᱞᱮᱱᱟ? ᱦᱳᱭ᱾ ᱟᱪᱪᱷᱟ, ᱛᱤᱱ ᱨᱮᱢ ᱥᱮᱴᱮᱨ ᱮᱱᱟ ᱚᱸᱰᱮ? ᱜᱩᱴᱟᱹᱭ᱾ ᱜᱩᱴᱟᱹᱭ ᱞᱮᱠᱟ? ᱟᱨ ᱵᱟᱞᱟᱝ ᱧᱟᱯᱟᱢ ᱞᱮᱱ ᱫᱚ? ᱤᱱᱟᱹᱜ ᱵᱷᱤᱲ ᱫᱚ ᱵᱟᱪᱮ? ᱦᱳᱭ᱾ ᱟᱨ ᱪᱮᱫ ᱠᱚ ᱠᱟᱹᱢᱤ ᱵᱟᱲᱟᱭᱮᱫ ᱱᱮᱛᱟᱨ? ᱫᱚᱠᱟᱱ ᱡᱚᱜ᱾ ᱡᱚᱜ᱾ ᱛᱤᱱᱟᱹᱜ ᱜᱟᱱ ᱯᱩᱭᱥᱟᱹ ᱠᱚᱠᱚ ᱮᱢᱟᱢ ᱠᱟᱱᱟ ᱪᱮ ᱵᱟᱝᱟ? ᱮᱢᱚᱜ᱾ ᱮᱢᱚᱜ ᱠᱟᱱᱟ ᱠᱚ᱾ ᱟᱨ ᱵᱚᱸᱜᱟ ᱵᱩᱨᱩ ᱠᱚ ᱯᱩᱨᱟᱹ ᱥᱮᱵᱟ ᱫᱮᱵᱟ ᱦᱩᱭ ᱟᱛᱮᱫ, ᱯᱷᱨᱮᱥ ᱟᱛᱮᱫ ᱫᱩᱲᱩᱵ ᱦᱩᱭ ᱟᱠᱟᱱᱟ? ᱦᱳᱭ᱾ ᱟᱨ ᱰᱤᱭᱩᱴᱤ ᱨᱮ ᱢᱮᱱᱟᱢᱟ ᱱᱟᱦᱟᱜ? ᱦᱳᱭ, ᱱᱤᱛᱚᱜ᱾ ᱟᱪᱪᱷᱟ, ᱟᱨ ᱛᱤᱱᱟᱹᱜ ᱛᱮ ᱜᱚᱴᱟ ᱥᱤᱧ ᱧᱤᱫᱟᱹᱢ ᱛᱟᱦᱮᱱ ᱠᱟᱱᱟ ᱵᱟᱪᱮ? ᱦᱳᱭ᱾ ᱟᱨ ᱵᱤᱴᱤ ᱫᱚ ᱚᱞᱚᱜ ᱠᱟᱱ ᱜᱮᱭᱟᱭ? ᱦᱳᱭ᱾ ᱚᱲᱟᱜ ᱨᱮᱜᱮ ᱩᱱᱤ ᱫᱚ? ᱦᱳᱭ, ᱦᱟᱸᱰᱮ᱾ ᱟᱨ ᱵᱟᱵᱟ ᱫᱚ? ᱵᱟᱵᱟ ᱟᱭᱳ ᱛᱟᱹᱠᱤᱱ? ᱵᱟᱵᱟ᱾ ᱚ ᱦᱚᱸ᱾ ᱟᱢ ᱱᱚᱰᱮ ᱢᱮᱱᱟᱢᱟ ᱵᱟᱪᱮ? ᱟᱨ ᱵᱤᱴᱤ ᱫᱚ ᱚᱞᱚᱜ ᱮ ᱪᱟᱞᱟᱣᱮᱱᱟ ᱪᱮ ᱵᱟᱝᱟ? ᱚᱞᱚᱜ ᱮ ᱪᱟᱞᱟᱜ ᱠᱟᱱᱟ ᱪᱮ ᱵᱟᱝᱟ? ᱦᱳᱭ, ᱪᱟᱞᱟᱜ᱾ ᱚᱞ ᱦᱚᱪᱚᱭ ᱠᱟᱱᱟᱢ ᱛᱚᱵᱮ? ᱟᱨ ᱯᱩᱨᱟᱹᱢ ᱦᱤᱨᱳ ᱜᱮᱢ ᱧᱮᱞᱚᱜ ᱠᱟᱱ ᱫᱚ᱾ ᱦᱳᱭ᱾ ᱪᱮᱫ ᱠᱚᱢ ᱞᱟᱜᱟᱭᱮᱫᱼᱟ? ᱦᱳᱭ, ᱞᱟᱜᱟᱭ᱾ ᱟᱨ ᱠᱷᱚᱵᱚᱨ ᱞᱟᱹᱭ ᱢᱮ᱾ ᱠᱷᱚᱵᱚᱨ ᱫᱚ ᱡᱚᱵᱚᱨ ᱜᱮᱭᱟ᱾ ᱯᱩᱨᱟᱹ ᱨᱟᱹᱥᱠᱟᱹ ᱨᱮ ᱢᱮᱱᱟᱢᱟ ᱛᱚ? ᱦᱚᱸ᱾ ᱟᱨ ᱵᱟᱹᱦᱩ ᱛᱤᱥ ᱞᱟᱝ ᱧᱟᱢ ᱠᱚᱣᱟ? ᱦᱮᱸ᱾ ᱦᱟᱯᱮ, ᱧᱟᱢ ᱦᱩᱭᱩᱜᱼᱟ, ᱧᱟᱢ ᱦᱩᱭᱩᱜᱼᱟ᱾ ᱧᱟᱢ ᱯᱟᱲᱟᱜᱼᱟ, ᱪᱮᱫ ᱮᱢ ᱢᱮᱱᱟ? ᱟᱪᱪᱷᱟ, ᱴᱷᱤᱠ ᱜᱮᱭᱟ᱾ ᱱᱚᱜᱼᱚᱭ ᱱᱚᱝᱠᱟ ᱞᱟᱞᱚ ᱥᱴᱟᱨ ᱛᱟᱵᱚᱱ, ᱥᱩᱯᱟᱨ ᱥᱴᱟᱨ᱾ ᱯᱩᱨᱟᱹᱢ ᱰᱤᱥᱠᱳᱭ ᱛᱟᱦᱮᱱ ᱫᱚ ᱵᱟᱪᱮ? ᱱᱮᱛᱟᱨᱮᱢ ᱰᱤᱥᱠᱳᱭᱟ ᱪᱮ ᱵᱟᱝᱟ? ᱮᱱᱮᱡ ᱡᱟᱦᱟᱸ ᱨᱮ ᱰᱤᱡᱮ ᱞᱟᱜᱽᱬᱮ ᱮᱱᱮᱡ ᱦᱩᱭᱩᱜᱼᱟ᱾ ᱯᱩᱨᱟᱹᱢ ᱰᱤᱥᱠᱳᱭ ᱜᱮᱭᱟ ᱱᱟᱦᱟᱜ, ᱦᱮᱸ? ᱟᱪᱪᱷᱟ, ᱦᱟᱯᱮ, ᱦᱟᱯᱮ, ᱦᱟᱯᱮ᱾ ᱯᱩᱨᱟᱹᱢ ᱰᱤᱥᱠᱳᱭ ᱛᱟᱦᱮᱱ, ᱦᱮᱸ? ᱯᱩᱨᱟᱹ ᱩᱵ ᱮᱢ ᱫᱚᱦᱚ ᱞᱟᱜᱼᱟ᱾ ᱱᱮᱛᱟᱨ ᱵᱟᱠᱚ ᱦᱤᱡᱩᱜ ᱠᱟᱱᱟ ᱦᱟᱹᱛᱤ? ᱢᱟᱲᱟᱝ ᱠᱚ ᱦᱤᱡᱩᱜ ᱠᱟᱱᱟ᱾ ᱟᱨ ᱰᱮᱢ ᱠᱚᱨᱮ ᱜᱮ ᱯᱩᱨᱟᱹᱢ ᱛᱟᱦᱮᱱ ᱠᱟᱱᱟ ᱛᱚᱵᱮ᱾ ᱟᱨ ᱦᱟᱹᱠᱩ ᱠᱚ ᱵᱟᱢ ᱜᱚᱡᱮᱫ ᱠᱚᱣᱟ? ᱪᱮᱫ ᱨᱮ? ᱱᱚᱣᱟ ᱰᱮᱢ ᱨᱮᱢᱟ ᱟᱹᱰᱤ ᱡᱳᱨ ᱜᱮ ᱦᱮᱱᱟᱜ ᱦᱟᱹᱠᱩ ᱠᱚ᱾ ᱟᱨ ᱵᱟᱢ ᱜᱚᱡᱮᱫ ᱠᱚᱣᱟ? ᱮ ᱵᱟᱵᱟ᱾ ᱟᱪᱪᱷᱟ᱾ ᱤᱱᱟᱹᱜ ᱛᱮ ᱱᱚᱰᱮ ᱫᱩᱲᱩᱵ ᱟᱛᱮᱫ ᱤᱱᱡᱚᱭ ᱧᱚᱜ ᱯᱟᱲᱟᱜᱼᱟ᱾ ᱟᱨ ᱥᱤᱱᱮᱢᱮᱴᱤᱠ ᱥᱤᱱ ᱠᱚᱜᱮ ᱤᱱᱡᱚᱭ ᱧᱚᱜ ᱢᱟ ᱛᱟᱵᱚᱱ, ᱦᱮᱸ ᱪᱮ? Move your body, it's so real. Vuélvete loco. poco, don't stop now. Sigue el ritmo, I'll show you how. Fuego en el aire, burning high, feel the heat bajo el sky. Baila, baila, sin parar. Shake your body, shine like stars. Baila, baila, en el mar. Keep it going, no queda igual. ᱤᱱᱟᱹ ᱫᱚ ᱵᱟᱠᱚ ᱵᱷᱤᱲ ᱵᱟᱲᱟ ᱟᱠᱟᱱᱟ ᱱᱟᱦᱟᱜ ᱦᱚᱲ ᱠᱚᱫᱚ, ᱦᱮᱸ ᱥᱮ᱾ ᱟᱨ ᱢᱚᱡᱟ ᱵᱩᱡᱷᱟᱹᱜ ᱠᱟᱱᱟ ᱮᱠᱞᱟ ᱜᱮ ᱥᱩᱱᱥᱟᱱ᱾ Pesos on the ground, latido fuerte, boom, boom, boom. Take me higher, feel the zoom. Ooh, yeah. Break it down, feel the sway. Cerca de mí, don't run away. Dembow beats, let's ignite. Dance with me through the night. Baila, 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 sin parar, sin parar. Shake your body, shine like stars. Baila, baila, en el mar. Keep it going, no queda igual. ᱧᱮᱞᱚᱜ ᱠᱟᱱᱟ ᱛᱟᱵᱚᱱ, ᱧᱮᱞ ᱫᱟᱲᱮᱭᱟᱜ ᱠᱟᱱ ᱜᱮᱭᱟ ᱵᱚᱱ, ᱱᱚᱣᱟ ᱫᱚ ᱦᱟᱸᱰᱮ ᱪᱮᱛᱟᱱ ᱠᱷᱚᱱ ᱫᱟᱜ ᱟᱬᱜᱚᱱ ᱠᱟᱱᱟ ᱪᱮ, ᱡᱟᱦᱟᱸ ᱨᱮ ᱫᱟᱜ ᱠᱚ ᱟᱲᱟᱜᱮᱜᱼᱟ, ᱚᱱᱛᱮ ᱠᱷᱚᱱ ᱱᱚᱛᱮ ᱫᱟᱜ ᱟᱲᱟᱜ ᱛᱮ ᱱᱚᱛᱮ ᱠᱚ ᱦᱤᱡᱩᱜ ᱠᱟᱱᱟ ᱱᱟᱦᱟᱜ, ᱱᱚᱛᱮ ᱦᱤᱡᱩᱜ ᱠᱟᱱᱟ᱾ ᱟᱨ ᱢᱚᱡᱟ ᱵᱩᱡᱷᱟᱹᱜ ᱠᱟᱱᱟ, ᱩᱢ ᱥᱟᱱᱟ ᱠᱟᱱᱟ, ᱪᱮᱦᱨᱟ ᱧᱮᱞᱚᱜ ᱠᱟᱱᱟ᱾ ᱦᱟᱱᱛᱮ ᱪᱮᱛᱟᱱ ᱯᱮ ᱧᱮᱞ ᱫᱟᱲᱮᱭᱟᱜ ᱠᱟᱱ ᱜᱮᱭᱟ᱾ ᱟᱨ ᱢᱚᱡᱟ ᱢᱟ ᱟᱞᱟᱜᱽ ᱜᱮᱭᱟ ᱥᱮ᱾ ᱱᱚᱣᱟ ᱫᱚ ᱱᱟᱦᱟᱜ ᱰᱮᱢ ᱞᱟᱛᱟᱨ, ᱚᱱᱟ ᱰᱮᱢ ᱪᱮᱛᱟᱱ ᱠᱷᱚᱱ ᱫᱚ ᱤᱱᱟᱹᱜ ᱪᱮᱦᱨᱟ ᱵᱟᱭ ᱧᱮᱞᱚᱜᱼᱟ᱾ ᱰᱮᱢ ᱞᱟᱛᱟᱨ ᱚᱱᱟ ᱫᱟᱜ ᱥᱩᱨᱮᱢ ᱪᱟᱞᱟᱣᱮᱱᱟ, ᱛᱤᱱᱟᱹᱜ ᱪᱮᱦᱨᱟ ᱧᱮᱞᱚᱜᱼᱟ᱾ ᱧᱮᱞᱮᱜᱼᱟ ᱯᱮ ᱪᱮ? ᱱᱚᱝᱠᱟᱱ ᱡᱟᱭᱜᱟ ᱨᱮ ᱫᱩᱲᱩᱵ ᱠᱚᱜ ᱢᱮ, ᱟᱫᱚ ᱴᱟᱴᱠᱟ ᱫᱟᱜ ᱟᱞᱚᱢ ᱟᱲᱟᱜᱟ ᱴᱟᱴᱠᱟ, ᱵᱟᱠᱷᱟᱱᱤᱧ ᱟᱹᱛᱩᱜᱼᱟ᱾ ᱟᱹᱛᱩ ᱥᱤᱫᱷᱟᱹ ᱨᱟᱭᱨᱚᱝᱯᱩᱨ ᱥᱮᱫ ᱨᱤᱧ ᱨᱟᱦᱟᱜᱼᱟ, ᱚᱱᱛᱮ ᱨᱮᱠᱚ ᱜᱟᱹᱨᱤ ᱧᱟᱢᱤᱧᱟ᱾ ᱢᱚᱡᱟ ᱵᱩᱡᱷᱟᱹᱜ ᱠᱟᱱᱟ, ᱥᱩᱱᱥᱟᱱ ᱟᱞᱟᱜᱽ ᱪᱮᱦᱨᱟ ᱵᱩᱡᱷᱟᱹᱜ ᱠᱟᱱᱟ᱾ ᱯᱩᱨᱟᱹ ᱢᱚᱡᱟ ᱢᱮᱱᱟᱜᱼᱟ, ᱚᱱᱟ ᱪᱮᱫ ᱠᱚ ᱢᱮᱱᱟ, ᱯᱟᱨᱟᱵᱽ ᱵᱟᱥᱠᱮ ᱫᱚ᱾ ᱟᱨ ᱱᱚᱜᱼᱚ ᱱᱚᱝᱠᱟ ᱫᱷᱟᱨᱟ ᱫᱚ ᱦᱚᱲ ᱠᱚᱠᱚ ᱦᱮᱡ ᱵᱟᱲᱟᱜᱼᱟ, ᱠᱩᱯᱩᱞ ᱠᱚᱠᱚ ᱦᱮᱡ ᱵᱟᱲᱟᱜᱼᱟ, ᱧᱩ ᱡᱚᱢ ᱠᱚᱲᱟ, ᱵᱩᱡᱷᱟᱹᱣ ᱪᱮ᱾ ᱵᱚᱱ ᱦᱟᱸᱜ ᱯᱟᱨᱠ ᱠᱟᱱᱟ ᱟᱨ ᱢᱟᱜ ᱥᱟᱯᱷᱟᱭᱟᱠᱚ, ᱜᱟᱡᱟᱲ ᱞᱮᱱᱟ ᱫᱟᱜ ᱫᱟᱭ ᱠᱚᱛᱮ᱾ ᱟᱨ ᱚᱱᱛᱮ ᱠᱚᱞᱮᱡᱽ ᱠᱚᱲᱟ ᱠᱩᱲᱤ ᱠᱚ ᱢᱮᱱᱟᱜ ᱧᱚᱜ ᱠᱚᱣᱟ, ᱠᱚᱯᱩᱞ ᱠᱚ, ᱦᱚᱲ ᱠᱚ ᱦᱮᱡ ᱵᱟᱲᱟ ᱟᱠᱟᱱᱟ ᱛᱟᱵᱚᱱ᱾ ᱱᱩᱠᱩ ᱡᱤᱨᱟᱯ ᱠᱚ ᱟᱹᱰᱤ ᱩᱥᱩᱞ ᱠᱤᱱ ᱧᱮᱞᱚᱜ ᱠᱟᱱᱟ, ᱩᱥᱩᱞ ᱜᱮᱭᱟ ᱠᱚ ᱡᱤᱨᱟᱯ ᱫᱚ, ᱞᱚᱢᱵᱟ ᱪᱚᱲᱟ, ᱩᱥᱩᱞ ᱮᱥᱮᱞ, ᱠᱩᱲᱤ ᱪᱮ ᱠᱚᱲᱟ᱾ ᱵᱟᱦᱟ᱾ ᱟᱨ ᱚᱱᱛᱮ ᱦᱟᱹᱛᱤ, ᱟᱫᱚ ᱞᱟᱛᱟᱨ ᱠᱷᱚᱱ ᱱᱟᱦᱟᱜ ᱦᱮᱸ ᱪᱮ, ᱟᱫᱚ ᱯᱟᱨᱠ ᱠᱟᱱᱟ ᱱᱟᱦᱟᱜ, ᱯᱟᱨᱠ᱾ ᱯᱟᱨᱠ ᱨᱮᱫᱚ ᱟᱫᱚ ᱰᱷᱤᱝᱪᱟ ᱰᱷᱤᱝᱪᱟ᱾ ᱚᱦᱚ, ᱥᱩᱴᱤᱝ ᱠᱚ ᱦᱮᱡ ᱟᱠᱟᱱᱟ, ᱥᱩᱴᱤᱝ ᱠᱟᱱᱟ ᱠᱚ, ᱥᱩᱴᱤᱝ ᱠᱟᱱᱟ᱾ ᱯᱩᱨᱟᱹ ᱚᱱᱛᱮ ᱨᱮᱦᱚᱸ ᱮᱞᱵᱟᱢ ᱠᱚ ᱥᱩᱴᱤᱝᱮᱜᱼᱟ᱾ ᱟᱫᱚ ᱠᱟᱹᱡ ᱤᱧ ᱯᱷᱳᱴᱳ ᱧᱚᱜ ᱞᱮᱫ ᱠᱚᱣᱟ, ᱠᱮᱠ ᱨᱮᱭᱟᱜ ᱠᱚ ᱤᱭᱟᱹᱭᱮᱜᱼᱟ᱾ ᱟᱨ ᱦᱤᱨᱳ ᱠᱚᱫᱚ ᱵᱟᱹᱧ ᱵᱟᱲᱟᱭᱟ᱾ ᱚᱦᱚ, ᱨᱟᱱᱤ ᱵᱮᱜᱚᱢ ᱟᱨ ᱩᱱᱤ ᱪᱤᱞᱤ ᱪᱚᱝ ᱢᱤᱫᱴᱟᱝ ᱪᱮ᱾ ᱟᱨ ᱥᱩᱴᱤᱝ ᱪᱟᱹᱞᱩ ᱟᱠᱟᱱᱟ᱾ ᱱᱚᱣᱟ ᱞᱳᱠᱮᱥᱚᱱ ᱫᱚ ᱦᱟᱸᱜ ᱥᱩᱞᱟᱹᱭᱯᱟᱴ ᱨᱮᱭᱟᱜ, ᱡᱟᱦᱟᱸ ᱨᱮ ᱱᱟᱦᱟᱜ ᱠᱮᱠ ᱠᱚ ᱠᱟᱴᱟᱣᱟ, ᱦᱮᱯᱤ ᱵᱟᱨᱛᱷᱰᱮ᱾ ᱟᱨ ᱦᱟᱱᱛᱮ ᱨᱮᱠᱚ ᱵᱟᱨᱛᱷᱰᱮ᱾ ᱟᱨ ᱟᱵᱚ ᱫᱚ ᱱᱟᱦᱟᱜ ᱵᱚᱱ ᱨᱩᱣᱟᱹᱲ ᱡᱚᱝ ᱠᱟᱱᱟ᱾ ᱟᱨ ᱪᱮᱫ ᱞᱮᱠᱟ ᱵᱷᱤᱰᱤᱭᱳ ᱠᱚᱯᱮ ᱵᱩᱡᱷᱟᱹᱣ ᱠᱮᱜᱼᱟ? ᱡᱩᱫᱤ ᱯᱮ ᱠᱩᱥᱤᱭᱟᱜ ᱠᱷᱟᱱ ᱞᱟᱭᱤᱠ ᱟᱨ ᱥᱟᱵᱥᱠᱨᱟᱭᱤᱵ ᱛᱟᱵᱚᱱ ᱯᱮ ᱱᱟᱦᱟᱜ, ᱦᱮᱸ ᱪᱮ? ᱟᱨ ᱱᱚᱝᱠᱟ ᱜᱮ ᱱᱟᱦᱟᱜ ᱱᱟᱣᱟ ᱱᱟᱣᱟ ᱵᱞᱚᱜ ᱨᱮᱵᱚᱱ ᱧᱟᱯᱟᱢᱟ᱾ ᱞᱟᱸᱜᱟ ᱜᱤᱧ ᱵᱩᱡᱷᱟᱹᱣ ᱜᱚᱫ ᱠᱮᱜᱼᱟ ᱛᱟᱲᱟᱢ ᱛᱟᱲᱟᱢ ᱛᱮ ᱱᱚᱜᱼᱚ ᱱᱚᱝᱠᱟ ᱛᱮ᱾ ᱳᱦᱳ᱾